ᱡᱚᱦᱟᱨ, ᱤᱧ ᱜᱟᱱᱚ ᱥᱚᱨᱮᱱ, ᱟᱯᱮ ᱥᱟᱱᱟᱢ ᱠᱚᱜᱮ ᱥᱟᱱᱛᱟᱞᱤ ᱥᱯᱮᱥᱟᱞ ᱤᱧ ᱥᱟᱹᱜᱩᱱ ᱫᱟᱨᱟᱢ ᱯᱮᱭᱟ᱾ ᱱᱤᱛ ᱵᱚᱱ ᱧᱮᱞᱟ ᱟᱹᱫᱤᱵᱟᱹᱥᱤ ᱫᱤᱥᱚᱢ ᱫᱷᱟᱹᱨᱛᱤ ᱨᱮᱱᱟᱜ ᱠᱷᱚᱵᱚᱨ ᱠᱚ᱾ ᱜᱟᱯᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱟᱝᱞᱟ ᱵᱚᱱᱫ ᱠᱚ ᱥᱟᱯᱲᱟᱣ ᱟᱠᱟᱫᱟ᱾ ᱚᱱᱟ ᱠᱷᱟᱹᱛᱤᱨ ᱜᱮ ᱛᱮᱦᱮᱧ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱜᱳᱯᱤᱵᱚᱞᱞᱚᱵᱷᱯᱩᱨ ᱴᱚᱴᱷᱟ ᱨᱮᱭᱟᱜ ᱵᱟᱡᱟᱨ ᱠᱚᱨᱮ ᱰᱟᱦᱟᱨ ᱡᱟᱸᱜᱮ ᱫᱟᱨᱟᱢ ᱠᱟᱹᱢᱤ ᱵᱟᱠᱷᱨᱟ ᱛᱮ ᱯᱳᱥᱴᱟᱨᱤᱝ ᱠᱚ ᱠᱚᱨᱟᱣ ᱟᱠᱟᱫᱟ᱾ ᱟᱨ ᱚᱱᱟ ᱯᱳᱥᱴᱟᱨᱤᱝ ᱛᱟᱞᱟ ᱛᱮᱜᱮ ᱟᱛᱳ ᱴᱚᱞᱟ ᱨᱮᱱ ᱥᱟᱱᱛᱟᱲ ᱠᱚ ᱪᱮᱸᱜᱷᱟᱭᱮᱫ ᱠᱚᱣᱟ ᱠᱚ᱾ ᱚᱱᱟ ᱨᱮᱱᱟᱜ ᱯᱨᱚᱪᱟᱨ ᱠᱟᱹᱢᱤ ᱦᱚᱨᱟ ᱜᱮ ᱛᱮᱦᱮᱧ ᱜᱮ ᱢᱩᱪᱟᱹᱫᱚᱜᱼᱟ ᱟᱨ ᱜᱟᱯᱟ ᱢᱟᱨᱟᱝ ᱦᱩᱞᱥᱟᱹᱭ ᱨᱮᱠᱚ ᱟᱬᱜᱚᱱ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱵᱟᱲᱟᱭ ᱜᱮᱭᱟᱵᱚᱱ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱟᱯᱟ ᱟᱭᱢᱟ ᱫᱟᱹᱵᱤ ᱫᱟᱵᱟ ᱛᱮ ᱦᱩᱞᱥᱟᱹᱭ ᱨᱮᱠᱚ ᱟᱬᱜᱚᱱ ᱞᱟᱹᱜᱤᱫ᱾ ᱟᱨ ᱱᱚᱣᱟ ᱵᱟᱵᱚᱛ ᱜᱮ ᱤᱧ ᱥᱟᱞᱟᱜ ᱞᱟᱭᱤᱵᱷ ᱡᱚᱯᱲᱟᱣ ᱢᱮᱱᱟᱜ ᱠᱟᱫᱮᱭᱟ ᱱᱤᱭᱩᱡᱽ ᱰᱮᱥᱠ ᱠᱷᱚᱱ ᱨᱚᱧᱡᱤᱛ ᱥᱚᱨᱮᱱ ᱢᱮᱱᱟᱜ ᱠᱟᱫᱮᱭᱟ ᱤᱧ ᱥᱟᱞᱟᱜ᱾ ᱨᱚᱧᱡᱤᱛ, ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱟᱯᱟ ᱳᱭᱮᱥᱴ ᱵᱮᱝᱜᱚᱞ ᱨᱮ ᱵᱚᱱᱫ ᱠᱚ ᱰᱟᱠ ᱠᱟᱫᱟ ᱠᱚ ᱟᱨ 12 ᱜᱚᱴᱟᱝ ᱦᱚᱱᱚᱛ ᱨᱮ ᱡᱟᱹᱥᱛᱤ ᱠᱟᱛᱮ ᱱᱚᱣᱟ ᱵᱚᱱᱫ ᱨᱮᱱᱟᱜ ᱮᱥᱮᱨ ᱧᱩᱨ ᱫᱟᱲᱮᱭᱟᱜᱼᱟ, ᱵᱟᱲᱟᱭ ᱧᱟᱢᱚᱜ ᱠᱟᱱᱟ᱾ ᱚᱱᱟ 12 ᱜᱚᱴᱟᱝ ᱦᱚᱱᱚᱛ ᱡᱟᱦᱟᱸ ᱠᱚ ᱢᱮᱱᱟᱜ ᱠᱟᱫᱟ, ᱚᱱᱟ ᱨᱮᱱᱟᱜ ᱪᱮᱫ ᱟᱯᱰᱮᱴ ᱢᱮᱱᱟᱜ ᱠᱟᱫᱟ ᱨᱚᱧᱡᱤᱛ? ᱧᱮᱞ ᱢᱮ ᱠᱟᱹᱱᱦᱩ, ᱱᱚᱣᱟ ᱫᱚ ᱛᱮᱦᱮᱧ ᱨᱮᱱᱟᱜ ᱟᱱᱫᱳᱞᱚᱱ ᱫᱚ ᱵᱟᱝ ᱠᱟᱱᱟ, ᱢᱮᱱᱫᱚ ᱫᱤᱥᱚᱢ ᱯᱷᱩᱨᱜᱟᱹᱞ ᱢᱟᱲᱟᱝ ᱦᱚᱸ ᱟᱵᱚᱨᱮᱱ ᱵᱤᱨ ᱵᱟᱱᱴᱟ ᱥᱮ ᱵᱤᱨ ᱯᱩᱨᱩᱥ ᱡᱟᱦᱟᱸ ᱠᱚ ᱛᱟᱦᱮᱸ ᱠᱟᱱᱟ, ᱩᱱᱠᱩ ᱠᱚ ᱟᱸᱫᱳᱲ ᱟᱹᱜᱩ ᱟᱠᱟᱫᱼᱟ᱾ ᱢᱮᱱᱠᱷᱟᱱ ᱫᱤᱥᱚᱢ ᱯᱷᱩᱨᱜᱟᱹᱞ ᱛᱟᱭᱚᱢ ᱦᱚᱸ ᱩᱱᱠᱩ ᱨᱮᱱ ᱡᱟᱦᱟᱸᱭ ᱯᱤᱞᱪᱩ ᱜᱟᱲᱟ ᱠᱚ ᱢᱮᱱᱟᱜ ᱠᱚᱣᱟ, ᱢᱮᱱᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱞᱮᱠᱟᱱ ᱡᱟᱦᱟᱸᱭ ᱮᱥᱮᱠᱟ ᱥᱮ ᱟᱭᱢᱟ ᱞᱮᱠᱟᱱ ᱡᱟᱦᱟᱸ ᱥᱟᱱᱛᱟᱲ ᱥᱟᱶᱛᱟ ᱨᱮᱱ ᱜᱚᱱᱚᱴᱷᱚᱱ ᱠᱚ ᱢᱮᱱᱟᱜ ᱠᱚ, ᱩᱱᱠᱩ ᱠᱚ ᱦᱩᱞᱥᱟᱹᱭ ᱟᱹᱜᱩᱭᱟ᱾ ᱪᱮᱫᱟᱜ ᱵᱟᱝ ᱫᱤᱥᱚᱢ ᱯᱷᱩᱨᱜᱟᱹᱞ ᱠᱟᱛᱮᱫ ᱡᱟᱦᱟᱸ ᱞᱮᱠᱟ ᱮᱴᱟᱜ ᱜᱟᱛᱟᱠ ᱨᱮᱱ ᱦᱚᱲ ᱠᱚᱣᱟᱜ ᱡᱟᱦᱟᱸ ᱞᱮᱠᱟ ᱦᱚᱠ ᱟᱭᱫᱟᱨ ᱢᱮᱱᱟᱜᱼᱟ, ᱚᱱᱠᱟ ᱞᱮᱠᱟᱜᱮ ᱟᱹᱫᱤᱢ ᱜᱟᱲᱟ ᱠᱚᱦᱚᱸ ᱡᱟᱛᱮ ᱟᱠᱚᱣᱟᱜ ᱦᱚᱠ ᱚᱫᱷᱤᱠᱟᱨ ᱠᱚ ᱧᱟᱢ ᱢᱟ, ᱚᱱᱟ ᱠᱷᱟᱹᱛᱤᱨ ᱱᱩᱠᱩ ᱠᱚᱦᱚᱸ ᱠᱚ ᱟᱸᱫᱳᱲ ᱟᱹᱜᱩᱭᱮᱫᱼᱟ᱾ ᱟᱨ ᱛᱮᱦᱮᱧ ᱡᱟᱦᱟᱸ ᱵᱚᱱ ᱧᱮᱞ ᱧᱟᱢ ᱮᱫᱟ, ᱢᱮᱱᱫᱚ ᱥᱤᱢᱨᱟᱜ ᱞᱮᱱᱠᱷᱟᱱ ᱜᱮ ᱥᱮᱛᱟᱜ 6 ᱴᱟᱲᱟᱝ ᱠᱷᱚᱱ ᱥᱤᱸᱜᱟᱲ 6 ᱴᱟᱲᱟᱝ ᱦᱟᱹᱵᱤᱡ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸᱭ ᱨᱟᱡᱽ ᱠᱩᱢᱩᱴᱟᱜ ᱦᱚᱦᱚ ᱛᱮᱠᱚ ᱫᱩ ᱫᱮᱞᱟ ᱛᱮ, ᱡᱟᱦᱟᱸ ᱫᱚ 12 ᱜᱚᱴᱟᱝ ᱦᱚᱱᱚᱛ ᱨᱮᱱᱟᱜ ᱡᱟᱦᱟᱸ ᱰᱟᱦᱟᱨ ᱠᱚᱠᱚ ᱡᱟᱸᱜᱮ ᱫᱟᱨᱟᱢᱟ, ᱱᱚᱝᱠᱟ ᱞᱮᱠᱟᱜᱮ ᱵᱟᱰᱟᱭ ᱠᱟᱱᱟ᱾ ᱚᱱᱟ ᱠᱷᱟᱹᱛᱤᱨ ᱜᱮ ᱛᱮᱦᱮᱧ ᱠᱷᱚᱱ ᱜᱮ ᱱᱚᱣᱟ ᱥᱟᱛ ᱥᱟᱯᱲᱟᱣ ᱪᱟᱞᱟᱜ ᱠᱟᱱᱟ᱾ ᱢᱤᱫ ᱵᱟᱨ ᱴᱷᱟᱶ ᱨᱮ ᱧᱮᱞ ᱧᱟᱢ ᱠᱟᱱᱟ, ᱡᱟᱦᱟᱸ ᱫᱚ ᱟᱹᱛᱩ ᱴᱚᱞᱟ ᱠᱷᱚᱱ ᱡᱟᱦᱟᱸᱭ ᱢᱟᱹᱡᱷᱤ ᱵᱟᱵᱟ ᱥᱮ ᱢᱟᱹᱡᱷᱤ ᱦᱚᱯᱚᱱ ᱥᱮ ᱯᱤᱲ ᱯᱟᱨᱜᱟᱱᱟ ᱠᱚ ᱢᱮᱱᱟᱜ ᱠᱚᱣᱟ, ᱱᱩᱠᱩ ᱦᱚᱸᱠᱚ ᱥᱚᱦᱚᱨ ᱥᱮᱴᱮᱨ ᱟᱠᱟᱱᱟ, ᱡᱟᱦᱟᱸ ᱨᱮᱫᱚ ᱚᱱᱠᱟ ᱞᱮᱠᱟᱱ ᱡᱚᱝᱥᱚᱱ ᱡᱟᱭᱜᱟ ᱢᱮᱱᱟᱜᱼᱟ ᱥᱮ ᱞᱟᱹᱴᱩ ᱞᱟᱹᱴᱩ ᱡᱟᱦᱟᱸ ᱰᱟᱦᱟᱨ ᱠᱚ ᱢᱮᱱᱟᱜᱼᱟ, ᱨᱟᱡᱽ ᱰᱟᱦᱟᱨ ᱠᱚ, ᱚᱱᱟ ᱠᱚ ᱡᱟᱸᱜᱮ ᱫᱟᱨᱟᱢ ᱨᱮᱱᱟᱜ ᱠᱟᱹᱢᱤ ᱦᱚᱨᱟ ᱠᱚ ᱮᱛᱚᱦᱚᱵ ᱟᱠᱟᱫᱼᱟ᱾ ᱱᱩᱠᱩᱣᱟᱜ ᱫᱚ ᱩᱱᱟᱹᱜ ᱫᱤᱱ ᱠᱷᱚᱱ ᱜᱮ ᱫᱟᱹᱵᱤ ᱫᱚ ᱛᱟᱦᱮᱸ ᱟᱹᱜᱩ ᱞᱮᱱᱟ, ᱡᱟᱦᱟᱸ ᱨᱮᱫᱚ ᱩᱱᱠᱩᱣᱟᱜ ᱢᱮᱱᱫᱚ ᱥᱟᱱᱛᱟᱲ ᱥᱟᱶᱛᱟ ᱨᱮᱱ ᱡᱟᱦᱟᱸᱭ ᱦᱚᱲ ᱠᱚ ᱢᱮᱱᱟᱜ ᱠᱚᱣᱟ, 22 ᱰᱤᱥᱮᱢᱵᱚᱨ 2003 ᱥᱟᱞᱛᱮ ᱥᱟᱱᱛᱟᱲᱤ ᱯᱟᱹᱨᱥᱤ ᱥᱮᱞᱮᱫ ᱠᱟᱛᱮ ᱨᱮᱦᱚᱸ ᱟᱯᱱᱟᱨᱟᱜ ᱡᱟᱱᱟᱢ ᱯᱟᱹᱨᱥᱤ ᱥᱮ ᱥᱮᱪᱮᱫ ᱨᱮᱱᱟᱜ ᱚᱱᱠᱟ ᱞᱮᱠᱟ ᱯᱚᱨᱤᱠᱟᱴᱷᱟᱢᱳ ᱵᱟᱝ ᱛᱮᱭᱟᱨ ᱟᱠᱟᱱᱟ, ᱢᱮᱱᱫᱚ ᱩᱱᱠᱩᱣᱟᱜ 15 ᱜᱚᱴᱟᱝ ᱠᱷᱚᱱ ᱦᱚᱸ ᱡᱟᱹᱥᱛᱤ ᱫᱟᱹᱵᱤ ᱫᱟᱵᱟ ᱢᱮᱱᱟᱜᱼᱟ, ᱡᱟᱦᱟᱸ ᱫᱚ ᱜᱟᱯᱟ ᱥᱤᱢᱨᱟᱜ ᱞᱮᱱᱠᱷᱟᱱ ᱜᱮ, ᱢᱮᱱᱫᱚ 6 ᱴᱟᱲᱟᱝ ᱠᱷᱚᱱ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱠᱟᱹᱢᱤᱭᱟᱹ ᱠᱚ ᱢᱮᱱᱟᱜ ᱠᱚᱣᱟ, ᱱᱩᱠᱩ ᱦᱟᱸᱜ ᱰᱟᱦᱟᱨ ᱨᱮᱠᱚ ᱟᱬᱜᱚᱱᱟ᱾ ᱚᱱᱟ ᱠᱚ ᱢᱩᱫᱽ ᱨᱮᱜᱮ ᱦᱩᱭᱩᱜ ᱠᱟᱱᱟ ᱡᱟᱦᱟᱸ ᱫᱚ ᱯᱨᱟᱭᱢᱟᱨᱤ ᱠᱷᱚᱱ ᱩᱪᱪᱚ ᱢᱟᱫᱽᱫᱷᱚᱢᱤᱠ ᱦᱟᱹᱵᱤᱡ ᱡᱟᱦᱟᱸ ᱫᱚ ᱟᱯᱱᱟᱨᱟᱜ ᱡᱟᱱᱟᱢ ᱯᱟᱹᱨᱥᱤ ᱛᱮ ᱥᱮᱪᱮᱫ ᱠᱟᱹᱢᱤ ᱦᱚᱨᱟ ᱦᱩᱭᱩᱜ ᱢᱟ, ᱚᱱᱠᱟ ᱞᱮᱠᱟᱜᱮ ᱟᱯᱱᱟᱨᱟᱜ ᱡᱟᱱᱟᱢ ᱯᱟᱹᱨᱥᱤ ᱛᱮ ᱡᱟᱛᱮ ᱥᱮᱪᱮᱫ ᱨᱮᱱᱟᱜ ᱵᱳᱨᱰ ᱦᱚᱸ ᱜᱚᱴᱷᱚᱱᱚᱜ ᱢᱟ᱾ ᱪᱮᱫᱟᱜ ᱵᱟᱝᱢᱟ ᱛᱮᱦᱮᱧ ᱥᱟᱱᱛᱟᱲ ᱥᱟᱶᱛᱟ ᱨᱮᱱ ᱡᱟᱦᱟᱸᱭ ᱯᱟᱴᱷᱚᱠ ᱯᱟᱴᱷᱚᱠᱤᱭᱟᱹ ᱠᱚ ᱢᱮᱱᱟᱜ ᱠᱚᱣᱟ, ᱩᱱᱠᱩ ᱟᱯᱱᱟᱨᱟᱜ ᱡᱟᱱᱟᱢ ᱯᱟᱹᱨᱥᱤ ᱛᱮ ᱥᱮᱪᱮᱫ ᱵᱟᱝ ᱠᱚ ᱫᱟᱲᱮᱜ ᱠᱟᱱᱛᱮ ᱟᱭᱢᱟ ᱞᱮᱠᱟᱱ ᱟᱱᱟᱴ ᱮᱴᱠᱮᱴᱚᱬᱮ ᱨᱮᱜᱮ ᱠᱚ ᱧᱩᱨᱩᱜ ᱠᱟᱱᱟ᱾ ᱚᱱᱠᱟ ᱞᱮᱠᱟᱜᱮ ᱠᱤᱪᱷᱩ ᱫᱤᱱ ᱢᱟᱲᱟᱝ ᱵᱚᱱ ᱧᱮᱞ ᱧᱟᱢ ᱞᱮᱫᱟ, ᱡᱟᱦᱟᱸ ᱡᱷᱟᱲᱜᱨᱟᱢ ᱨᱮᱱᱟᱜ ᱨᱟᱢᱜᱚᱲ ᱦᱚᱱᱚᱛ ᱨᱮ ᱡᱟᱦᱟᱸᱭ ᱫᱚ ᱰᱤᱮᱞᱮᱰ ᱯᱨᱟᱨᱛᱷᱤ ᱠᱚ ᱛᱟᱦᱮᱸ ᱠᱟᱱᱟ, ᱩᱱᱠᱩ ᱟᱯᱱᱟᱨᱟᱜ ᱡᱟᱱᱟᱢ ᱯᱟᱹᱨᱥᱤ ᱛᱮ ᱵᱤᱰᱟᱹᱣ ᱮᱢ ᱞᱟᱹᱜᱤᱫ ᱠᱚ ᱮᱛᱚᱦᱚᱵ ᱞᱮᱫᱼᱟ᱾ ᱢᱮᱱᱠᱷᱟᱱ ᱚᱸᱰᱮ ᱟᱯᱱᱟᱨᱟᱜ ᱡᱟᱱᱟᱢ ᱯᱟᱹᱨᱥᱤ ᱛᱮ ᱚᱱᱟ ᱵᱤᱰᱟᱹᱣ ᱨᱮᱱᱟᱜ ᱥᱮ ᱠᱩᱠᱞᱤ ᱥᱟᱠᱟᱢ ᱵᱟᱝ ᱛᱟᱦᱮᱸ ᱞᱮᱱᱟ, ᱵᱟᱝᱞᱟ ᱛᱮ ᱛᱟᱦᱮᱸ ᱞᱮᱱᱟ, ᱡᱟᱦᱟᱸ ᱠᱷᱟᱹᱛᱤᱨ ᱟᱹᱰᱤ ᱟᱱᱟᱴ ᱮᱴᱠᱮᱴᱚᱬᱮ ᱜᱮ ᱥᱤᱨᱡᱟᱹᱣ ᱞᱮᱱᱟ᱾ ᱚᱱᱟ ᱠᱷᱟᱹᱛᱤᱨ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱮᱠᱟᱱ ᱡᱟᱦᱟᱸᱭ ᱟᱨᱦᱚᱸ ᱟᱭᱢᱟ ᱜᱚᱱᱚᱴᱷᱚᱱ ᱜᱮ ᱢᱮᱱᱟᱜ ᱠᱚᱣᱟ, ᱩᱱᱠᱩ ᱠᱚ ᱫᱟᱹᱵᱤᱭᱮᱫᱼᱟ ᱡᱮ ᱟᱭᱢᱟ ᱫᱤᱱ ᱠᱷᱚᱱ ᱰᱤᱮᱢ ᱚᱯᱷᱤᱥ ᱠᱷᱚᱱ ᱮᱛᱚᱦᱚᱵ ᱠᱟᱛᱮ ᱵᱤᱰᱤᱳ ᱚᱯᱷᱤᱥ ᱥᱮ ᱱᱚᱝᱠᱟ ᱟᱭᱢᱟ ᱞᱮᱠᱟᱱ ᱨᱟᱡᱽ ᱰᱟᱦᱟᱨ ᱜᱮᱠᱚ ᱡᱟᱸᱜᱮ ᱫᱟᱨᱟᱢ ᱞᱮᱫᱟ, ᱢᱮᱱᱠᱷᱟᱱ ᱮᱱᱛᱮ ᱨᱮᱦᱚᱸ ᱠᱟᱹᱢᱤ ᱦᱚᱨᱟ ᱵᱟᱝ ᱦᱩᱭ ᱟᱠᱟᱱ ᱛᱮ ᱛᱮᱦᱮᱧ ᱜᱟᱯᱟ ᱥᱤᱢᱨᱟᱜ ᱞᱮᱱᱠᱷᱟᱱ ᱜᱮ ᱦᱟᱸᱜ ᱱᱚᱣᱟ ᱟᱱᱫᱳᱞᱚᱱ ᱫᱚ ᱩᱱᱠᱩ ᱠᱚ ᱡᱟᱹᱨᱤᱭᱟ᱾ ᱮᱠᱟᱞ ᱛᱮᱜᱮ, ᱮᱠᱟᱞ ᱛᱮᱜᱮ, ᱨᱚᱧᱡᱤᱛ ᱜᱚᱢᱠᱮ, ᱢᱮᱱᱠᱷᱟᱱ ᱱᱚᱣᱟᱴᱟᱜ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱱᱚᱣᱟ ᱦᱩᱞᱥᱟᱹᱭ, ᱟᱹᱰᱤ ᱫᱤᱱ ᱯᱚᱨᱮ ᱱᱚᱝᱠᱟ ᱢᱤᱫᱴᱟᱝ ᱦᱩᱞᱥᱟᱹᱭ ᱩᱰᱩᱠ ᱠᱟᱱᱟ, ᱮᱱᱠᱷᱟᱱ ᱚᱠᱟ ᱦᱚᱱᱚᱛ ᱠᱚᱨᱮ ᱡᱟᱹᱥᱛᱤ ᱮᱥᱮᱨ ᱯᱟᱲᱟᱣ ᱫᱟᱲᱮᱭᱟᱜᱼᱟ, ᱨᱚᱧᱡᱤᱛ ᱜᱚᱢᱠᱮ? ᱚᱠᱟ ᱞᱮᱠᱟ ᱢᱚᱱᱮᱜ ᱠᱟᱱᱟ, ᱚᱠᱟ ᱦᱚᱱᱚᱛ ᱠᱚᱨᱮ ᱡᱟᱹᱥᱛᱤ ᱮᱥᱮᱨ ᱯᱟᱲᱟᱣ ᱫᱟᱲᱮᱭᱟᱜᱼᱟ ᱱᱚᱣᱟ ᱨᱮᱱᱟᱜ ᱮᱥᱮᱨ? ᱧᱮᱞ ᱞᱮᱠᱷᱟᱱ ᱠᱷᱟᱹᱞᱤ ᱱᱚᱨᱛᱷ ᱵᱮᱝᱜᱚᱞ ᱥᱮ ᱡᱟᱦᱟᱸ ᱟᱵᱚ ᱩᱛᱛᱚᱨ ᱵᱚᱝᱜᱚ ᱵᱚᱱ ᱢᱮᱱᱫᱟ, ᱚᱱᱟ ᱵᱮᱜᱚᱨ ᱫᱚ ᱵᱟᱝ᱾ ᱡᱟᱦᱟᱸ ᱵᱚᱱ ᱧᱮᱞᱟ ᱯᱚᱥᱪᱤᱢ ᱵᱟᱝᱞᱟ ᱨᱮᱱᱟᱜ ᱵᱤᱨᱵᱷᱩᱢ, ᱵᱟᱸᱠᱩᱲᱟ, ᱯᱩᱨᱩᱞᱤᱭᱟ, ᱡᱷᱟᱲᱜᱨᱟᱢ, ᱥᱮ ᱱᱚᱛᱮ ᱡᱟᱦᱟᱸ ᱵᱚᱱ ᱢᱮᱱᱟ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱢᱟᱞᱫᱟ ᱥᱮ ᱥᱤᱞᱤᱜᱩᱲᱤ, ᱱᱚᱣᱟ ᱠᱚᱨᱮ ᱢᱮᱱᱫᱚ 12 ᱜᱚᱴᱟᱝ ᱦᱚᱱᱚᱛ ᱨᱮ ᱱᱚᱣᱟ ᱰᱟᱦᱟᱨ ᱡᱟᱸᱜᱮ ᱫᱟᱨᱟᱢ ᱠᱟᱹᱢᱤ ᱦᱚᱨᱟ ᱥᱟᱹᱛ ᱥᱟᱯᱲᱟᱣ ᱟᱠᱟᱱᱟ, ᱡᱟᱦᱟᱸ ᱨᱮᱫᱚ ᱯᱤᱞᱪᱩ ᱜᱟᱲᱟ ᱠᱚ ᱱᱤᱛ ᱠᱚ ᱥᱚᱦᱚᱨ ᱥᱮᱴᱮᱨ ᱟᱠᱟᱱᱟ ᱟᱯᱱᱟᱨᱟᱜ ᱡᱚᱢ ᱧᱩ ᱟᱛᱮᱫ ᱥᱮ ᱚᱱᱠᱟ ᱞᱮᱠᱟᱱᱟᱜ ᱟᱯᱱᱟᱨᱟᱜ ᱡᱟᱦᱟᱸ ᱢᱮᱱᱟᱜᱼᱟ ᱟᱜᱼᱥᱟᱨ ᱠᱟᱹᱯᱤ ᱥᱮ ᱟᱯᱱᱟᱨᱟᱜ ᱡᱟᱦᱟᱸ ᱥᱟᱯᱟᱵ ᱠᱚ, ᱚᱱᱟ ᱠᱚ ᱟᱛᱮᱫ ᱠᱚ ᱥᱚᱦᱚᱨ ᱥᱮᱴᱮᱨ ᱟᱠᱟᱱᱟ᱾ ᱟᱨ ᱱᱚᱣᱟ ᱠᱚ ᱵᱮᱜᱚᱨ ᱦᱚᱸ ᱡᱟᱦᱟᱸ ᱫᱚ ᱩᱱᱠᱩ ᱟᱭᱢᱟ ᱞᱮᱠᱟᱱ ᱜᱮ ᱫᱟᱹᱵᱤ ᱫᱟᱵᱟ ᱢᱮᱱᱟᱜᱼᱟ, ᱢᱮᱱᱫᱚ ᱥᱮᱪᱮᱫ ᱵᱳᱨᱰ ᱜᱚᱴᱷᱚᱱ ᱠᱟᱛᱮᱫ, ᱡᱟᱦᱟᱸ ᱫᱚ ᱱᱤᱛ ᱯᱚᱥᱪᱤᱢ ᱵᱟᱝᱞᱟ ᱨᱮ ᱡᱟᱹᱥᱛᱤ ᱠᱟᱭᱛᱮ ᱧᱮᱞᱚᱜ ᱠᱟᱱᱟ ᱯᱷᱮᱠ ᱮᱥᱴᱤ ᱥᱟᱨᱴᱤᱯᱷᱤᱠᱮᱴ ᱨᱮᱱᱟᱜ ᱠᱟᱨᱵᱟᱨ᱾ ᱱᱚᱣᱟ ᱯᱷᱮᱠ ᱮᱥᱴᱤ ᱥᱟᱨᱴᱤᱯᱷᱤᱠᱮᱴ ᱩᱥᱟᱹᱨᱟ ᱦᱟᱹᱯᱤᱫᱚᱜ ᱢᱟ, ᱚᱱᱟ ᱵᱟᱵᱚᱫ ᱛᱮᱦᱚᱸ ᱱᱩᱠᱩ ᱠᱚ ᱟᱱᱫᱳᱞᱚᱱ ᱨᱮ ᱟᱠᱚᱣᱟᱜ ᱠᱩᱠᱞᱤ ᱥᱟᱠᱟᱢ ᱥᱮ ᱟᱠᱚᱣᱟᱜ ᱫᱟᱹᱵᱤ ᱥᱟᱠᱟᱢ ᱨᱮᱠᱚ ᱱᱚᱣᱟ ᱠᱚ ᱡᱚᱲᱟᱣ ᱠᱟᱫᱟ, ᱡᱟᱛᱮ ᱯᱷᱮᱠ ᱮᱥᱴᱤ ᱥᱟᱨᱴᱤᱯᱷᱤᱠᱮᱴ ᱨᱮᱱᱟᱜ ᱱᱚᱣᱟ ᱠᱟᱨᱵᱟᱨ ᱡᱟᱹᱥᱛᱤ ᱟᱞᱚ ᱦᱩᱭᱩᱜ ᱢᱟ᱾ ᱚᱱᱠᱟ ᱞᱮᱠᱟᱜᱮ ᱡᱟᱦᱟᱸ ᱫᱚ ᱟᱯᱱᱟᱨᱟᱜ ᱢᱤᱫᱴᱟᱝ ᱡᱟᱱᱟᱢ ᱯᱟᱹᱨᱥᱤ ᱛᱮ ᱥᱮᱪᱮᱫ ᱨᱮᱱᱟᱜ ᱦᱚᱠ ᱟᱭᱫᱟᱨ ᱥᱟᱶ ᱥᱟᱶᱛᱮ 2006 ᱥᱟᱞ ᱨᱮ ᱡᱟᱦᱟᱸ ᱯᱷᱚᱨᱮᱥᱴ ᱞᱚ ᱵᱚᱱᱟᱫᱷᱤᱠᱟᱨᱤ ᱡᱟᱹᱨᱤ ᱞᱮᱱᱟ, ᱚᱱᱟ ᱡᱟᱛᱮ ᱞᱟᱹᱜᱩᱜ ᱢᱟ᱾ ᱪᱮᱫᱟᱜ ᱵᱟᱝ ᱥᱮ ᱚᱱᱟ ᱞᱟᱹᱜᱩ ᱵᱟᱹᱱᱩᱜ ᱛᱮ ᱱᱤᱛ ᱧᱮᱞ ᱧᱟᱢᱚᱜ ᱠᱟᱱᱟ ᱯᱚᱥᱪᱤᱢ ᱵᱟᱝᱞᱟ ᱨᱮ ᱟᱡᱳᱫᱤᱭᱟ ᱨᱮ ᱧᱮᱞ ᱧᱟᱢᱚᱜ ᱠᱟᱱᱟ ᱴᱷᱩᱲᱜᱟ ᱯᱟᱢ ᱯᱨᱚᱡᱮᱠᱴ, ᱚᱸᱰᱮ ᱩᱛᱱᱟᱹᱣ ᱧᱩᱛᱩᱢ ᱛᱮ ᱟᱹᱫᱤᱵᱟᱹᱥᱤ ᱠᱚ ᱞᱟᱜᱟᱭᱮᱫ ᱠᱚᱣᱟ᱾ ᱡᱟᱦᱟᱸ ᱞᱮᱠᱟ ᱢᱚᱱᱮ ᱠᱟᱱᱟ ᱱᱚᱣᱟ ᱦᱩᱞᱥᱟᱹᱭ ᱢᱟ ᱜᱚᱴᱟ ᱳᱭᱮᱥᱴ ᱵᱮᱝᱜᱚᱞ ᱨᱮᱜᱮ ᱦᱩᱭᱩᱜ ᱞᱟᱹᱜᱤᱫ, ᱮᱱᱠᱷᱟᱱ ᱥᱚᱨᱠᱟᱨ ᱱᱚᱣᱟ ᱤᱫᱤ ᱠᱟᱛᱮ ᱥᱚᱨᱠᱟᱨ ᱪᱮᱫ ᱠᱩᱨᱩᱢᱩᱴᱩ ᱠᱚ ᱦᱟᱛᱟᱣ ᱮᱫᱟ, ᱨᱚᱧᱡᱤᱛ? ᱞᱮᱠᱟᱛᱮ ᱵᱟᱰᱟᱭ ᱠᱟᱱᱟ ᱵᱟᱝᱢᱟ ᱟᱭᱢᱟ ᱞᱮᱠᱟᱱ ᱜᱮ ᱱᱚᱣᱟ ᱵᱮᱜᱚᱨ ᱦᱚᱸ ᱟᱠᱚ ᱦᱚᱱᱚᱛ ᱠᱚᱨᱮ ᱥᱮ ᱨᱟᱡᱽ ᱰᱟᱦᱟᱨ ᱠᱚ ᱡᱟᱸᱜᱮ ᱫᱟᱨᱟᱢ ᱟᱠᱟᱫᱟ ᱱᱩᱠᱩ ᱜᱚᱱᱚᱴᱷᱚᱱ ᱦᱚᱛᱮᱛᱮ᱾ ᱢᱮᱱᱠᱷᱟᱱ ᱱᱤᱛ ᱨᱟᱹᱦᱤ ᱟᱸᱥ ᱜᱮᱠᱚ ᱮᱢ ᱟᱹᱜᱩ ᱟᱠᱟᱫ ᱠᱚᱣᱟ, ᱢᱮᱱᱠᱷᱟᱱ ᱥᱟᱹᱨᱤᱭᱟᱜ ᱨᱮᱦᱚᱸ ᱚᱱᱠᱟ ᱞᱮᱠᱟ ᱜᱮ ᱧᱮᱞ ᱧᱟᱢ ᱠᱟᱱᱟ᱾ ᱠᱳᱞᱠᱟᱛᱟ ᱠᱚᱨᱮ ᱦᱚᱸᱠᱚ ᱡᱟᱸᱜᱮ ᱫᱟᱨᱟᱢ ᱠᱟᱫᱟ, ᱥᱮ DM, SDO, BDO ᱥᱟᱱᱟᱢ ᱠᱚ ᱚᱯᱷᱤᱥ ᱜᱮᱠᱚ ᱡᱟᱸᱜᱮ ᱫᱟᱨᱟᱢ ᱠᱟᱫᱟ, ᱥᱮ ᱚᱱᱟ ᱚᱯᱷᱤᱥ ᱥᱟᱢᱟᱝ ᱨᱮᱦᱚᱸ ᱠᱚ ᱦᱩᱞᱥᱟᱹᱭ ᱠᱟᱫᱟ᱾ ᱢᱮᱱᱠᱷᱟᱱ ᱮᱱᱛᱮ ᱨᱮᱦᱚᱸ ᱟᱸᱥ ᱜᱮᱠᱚ ᱮᱢ ᱟᱹᱜᱩ ᱟᱠᱟᱫ ᱠᱚᱣᱟ, ᱥᱟᱹᱨᱤ ᱨᱮᱫᱚ ᱥᱟᱱᱟᱢ ᱞᱮᱠᱟᱱᱟᱜ ᱡᱤᱱᱤᱥ ᱜᱮ ᱦᱩᱭᱩᱜᱼᱟ ᱢᱮᱱᱛᱮ ᱠᱚ ᱮᱢ ᱟᱹᱜᱩ ᱟᱠᱟᱫ ᱠᱚᱣᱟ᱾ ᱢᱮᱱᱠᱷᱟᱱ ᱱᱤᱛ ᱫᱷᱟᱹᱵᱤᱡ ᱨᱮᱦᱚᱸ ᱟᱸᱥ ᱮᱢ ᱠᱟᱛᱮᱫ ᱜᱮᱠᱚ ᱮᱢ ᱟᱹᱜᱩ ᱟᱠᱟᱫ ᱠᱚᱣᱟ, ᱥᱟᱹᱨᱤᱭᱟᱜ ᱨᱮᱫᱚ ᱵᱟᱝ ᱦᱩᱭᱩᱜ ᱠᱟᱱᱛᱮ ᱜᱟᱯᱟ ᱱᱚᱝᱠᱟ ᱞᱮᱠᱟᱱᱟᱜ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱥᱚᱦᱮᱫ ᱠᱚ ᱥᱟᱯᱲᱟᱣ ᱟᱠᱟᱫᱟ ᱱᱚᱝᱠᱟ ᱞᱮᱠᱟᱱᱟᱜ ᱠᱟᱹᱢᱤ ᱦᱚᱨᱟ᱾ ᱪᱮᱫᱟᱜ ᱥᱮ ᱛᱮᱦᱮᱧ ᱟᱯᱱᱟᱨᱟᱜ ᱡᱟᱱᱟᱢ ᱯᱟᱹᱨᱥᱤ ᱛᱮ ᱥᱮᱪᱮᱫ ᱠᱟᱹᱢᱤ ᱦᱚᱨᱟ ᱨᱮᱱᱟᱜ ᱵᱚᱱᱫᱮᱡᱽ ᱱᱟᱯᱟᱭ ᱵᱟᱝᱛᱮ, ᱥᱮᱪᱮᱫ ᱨᱮᱱᱟᱜ ᱯᱚᱨᱤᱠᱟᱴᱷᱟᱢᱳ ᱦᱚᱸ ᱱᱟᱯᱟᱭ ᱵᱟᱝᱛᱮ, ᱟᱭᱢᱟ ᱞᱮᱠᱟᱱ ᱡᱟᱦᱟᱸ ᱫᱚ ᱚᱱᱠᱟ ᱞᱮᱠᱟᱱ ᱱᱟᱯᱟᱭ ᱴᱷᱟᱶ ᱨᱮ ᱯᱟᱴᱷᱚᱠ ᱯᱟᱴᱷᱚᱠᱤᱭᱟᱹ ᱠᱚ ᱵᱟᱝ ᱠᱚ ᱥᱮᱴᱮᱨ ᱫᱟᱲᱮᱭᱟᱜ ᱠᱟᱱᱟ᱾ ᱥᱮ ᱱᱤᱛ ᱧᱮᱞ ᱧᱟᱢᱚᱜᱼᱟ, ᱡᱟᱦᱟᱸᱭ ᱟᱹᱫᱤᱵᱟᱹᱥᱤ ᱜᱟᱛᱟᱠ ᱨᱮᱱ ᱡᱟᱦᱟᱸᱭ ᱯᱟᱴᱷᱚᱠ ᱯᱟᱴᱷᱚᱠᱤᱭᱟᱹ ᱠᱚ ᱢᱮᱱᱟᱜ ᱠᱚᱣᱟ, ᱩᱱᱠᱩ ᱦᱳᱥᱴᱮᱞ ᱠᱚ ᱦᱟᱹᱯᱤᱫ ᱢᱮᱱᱟᱜ ᱛᱮ ᱟᱭᱢᱟ ᱞᱮᱠᱟᱱ ᱨᱮᱸᱜᱮᱡ ᱚᱨᱮᱡ ᱯᱟᱴᱷᱚᱠ ᱯᱟᱴᱷᱚᱠᱤᱭᱟᱹ ᱜᱮ ᱵᱟᱝ ᱠᱚ ᱥᱮᱪᱮᱫ ᱫᱟᱲᱮᱭᱟᱜ ᱠᱟᱱᱟ, ᱡᱟᱦᱟᱸ ᱠᱷᱟᱹᱛᱤᱨ ᱥᱟᱱᱛᱟᱲ ᱜᱟᱛᱟᱠ ᱨᱮᱱ ᱯᱟᱴᱷᱚᱠ ᱯᱟᱴᱷᱚᱠᱤᱭᱟᱹ ᱠᱚ ᱟᱹᱰᱤ ᱱᱤᱫᱷᱟᱹᱱ ᱱᱟᱪᱟᱨ ᱨᱮᱜᱮ ᱢᱮᱱᱟᱜ ᱟᱠᱟᱫ ᱠᱚᱣᱟ᱾ ᱚᱱᱟ ᱠᱷᱟᱹᱛᱤᱨ ᱜᱮ ᱡᱟᱛᱮ ᱥᱮᱪᱮᱫ ᱦᱚᱨᱟ ᱠᱷᱚᱱ ᱮᱛᱚᱦᱚᱵ ᱠᱟᱛᱮ ᱦᱳᱥᱴᱮᱞ ᱠᱚ ᱥᱮ ᱡᱟᱦᱟᱸ ᱯᱷᱮᱠ ST certificate ᱨᱮᱱᱟᱜ ᱠᱟᱹᱢᱤ ᱦᱚᱨᱟ ᱧᱮᱞᱚᱜ ᱠᱟᱱᱟ, ᱱᱚᱣᱟ ᱠᱚ ᱦᱟᱹᱯᱤᱫᱚᱜ ᱢᱟ, ᱱᱚᱣᱟ ᱠᱚ ᱵᱟᱵᱚᱫ ᱜᱮ ᱜᱚᱱᱚᱴᱷᱚᱱ ᱠᱚ ᱜᱟᱯᱟ ᱦᱟᱸᱜ ᱱᱚᱝᱠᱟ ᱞᱮᱠᱟᱱᱟᱜ ᱢᱤᱫᱴᱟᱝ ᱢᱟᱨᱟᱝ ᱟᱱᱫᱳᱞᱚᱱ ᱠᱚ ᱥᱟᱯᱲᱟᱣ ᱟᱠᱟᱫᱼᱟ᱾ ᱮᱱᱠᱷᱟᱱ ᱨᱚᱧᱡᱤᱛ, ᱡᱟᱦᱟᱸ ᱞᱮᱠᱟ ᱵᱩᱡᱷᱟᱹᱜ ᱠᱟᱱᱟ, ᱱᱚᱣᱟ ᱱᱩᱠᱩᱣᱟᱜ ᱡᱟᱦᱟᱸ ᱫᱟᱹᱵᱤ ᱫᱟᱵᱟ ᱢᱮᱱᱟᱜ ᱟᱠᱟᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱮᱱᱠᱷᱟᱱ ᱜᱟᱯᱟ ᱢᱤᱫ ᱢᱟᱨᱟᱝ ᱦᱩᱞᱥᱟᱹᱭ ᱨᱮᱠᱚ ᱩᱰᱩᱠᱚᱜ ᱞᱟᱹᱜᱤᱫ ᱟᱠᱚ᱾ ᱮᱱᱠᱷᱟᱱ ᱱᱚᱜᱼᱚᱭ ᱡᱮ ᱱᱚᱣᱟ ᱫᱟᱹᱵᱤ ᱫᱟᱵᱟ ᱢᱮᱱᱟᱜ ᱛᱟᱠᱚᱣᱟ, ᱱᱚᱣᱟ ᱦᱩᱞᱥᱟᱹᱭ ᱛᱟᱞᱟᱛᱮ ᱱᱩᱠᱩᱣᱟᱜ ᱫᱟᱹᱵᱤ ᱫᱟᱵᱟ ᱡᱟᱦᱟᱸᱴᱟᱜ ᱢᱮᱱᱟᱜ ᱛᱟᱠᱚᱣᱟ, ᱯᱩᱨᱚᱱᱚᱜ ᱛᱟᱠᱚᱣᱟ, ᱥᱚᱨᱠᱟᱨ ᱢᱮᱫ ᱞᱩᱛᱩᱨ ᱠᱚ ᱮᱢᱟ ᱠᱚ? ᱱᱤᱛ ᱚᱱᱠᱟ ᱡᱟᱦᱟᱸ ᱞᱮᱠᱟ ᱩᱱᱠᱩ ᱥᱚᱦᱮᱫ ᱠᱚᱣᱟᱜ ᱠᱟᱛᱷᱟ ᱞᱮᱠᱟᱛᱮ ᱵᱟᱰᱟᱭ ᱠᱟᱱᱟ, ᱵᱟᱝᱢᱟ ᱡᱟᱦᱟᱸ ᱛᱤᱱ ᱵᱷᱳᱨ ᱥᱤᱢᱨᱟᱜ 6 ᱴᱟᱲᱟᱝ ᱠᱷᱚᱱ ᱥᱤᱸᱜᱟᱨ 6 ᱴᱟᱲᱟᱝ ᱦᱟᱹᱵᱤᱡ, ᱢᱮᱱᱫᱚ 12 ᱴᱟᱲᱟᱝ ᱦᱟᱹᱵᱤᱡ ᱱᱚᱣᱟ ᱰᱟᱦᱟᱨ ᱡᱟᱸᱜᱮ ᱫᱟᱨᱟᱢ ᱦᱟᱸᱜ ᱠᱚ ᱥᱟᱯᱲᱟᱣ ᱠᱟᱫᱟ 12 ᱜᱚᱴᱟᱝ ᱦᱚᱱᱚᱛ ᱨᱮ᱾ ᱡᱟᱦᱟᱸ ᱛᱤᱱ ᱵᱷᱳᱨ ᱱᱚᱝᱠᱟ ᱞᱮᱠᱟᱱᱟᱜ ᱠᱟᱹᱢᱤ ᱦᱚᱨᱟ ᱵᱟᱝ ᱥᱟᱨ ᱥᱟᱹᱜᱩᱱᱚᱜ ᱛᱟᱠᱚᱣᱟ ᱥᱮ ᱥᱚᱨᱠᱟᱨ ᱯᱟᱦᱴᱟ ᱥᱮᱱ ᱠᱷᱚᱱ ᱱᱚᱝᱠᱟ ᱞᱮᱠᱟᱱᱟᱜ ᱯᱟᱹᱭᱲᱤ ᱡᱩᱫᱤ ᱦᱩᱱᱟᱹᱝ ᱵᱟᱭ ᱞᱟᱦᱟᱭᱟ, ᱛᱟᱦᱚᱞᱮ ᱟᱠᱚᱣᱟᱜ ᱫᱚ ᱱᱚᱣᱟ ᱫᱚ ᱛᱟᱭᱚᱢ ᱫᱟᱨᱟᱢ, ᱜᱟᱯᱟ ᱵᱮᱜᱚᱨ ᱦᱚᱸ ᱟᱨᱦᱚᱸ ᱛᱟᱭᱚᱢ ᱫᱟᱨᱟᱢ ᱱᱚᱣᱟ ᱠᱷᱚᱱ ᱟᱨᱦᱚᱸ ᱞᱟᱹᱴᱩ ᱟᱱᱫᱳᱞᱚᱱ ᱠᱚ ᱥᱟᱹᱛ ᱥᱟᱯᱲᱟᱣ ᱥᱮᱠᱚ ᱦᱩᱞᱥᱟᱹᱭᱟ, ᱱᱚᱝᱠᱟ ᱞᱮᱠᱟᱱᱟᱜ ᱦᱚᱸ ᱟᱹᱜᱩᱱ ᱠᱚᱣᱟᱜ ᱠᱟᱛᱷᱟ ᱞᱮᱠᱟᱛᱮ ᱵᱟᱰᱟᱭ ᱠᱟᱱᱟ᱾ ᱢᱮᱱᱠᱷᱟᱱ ᱛᱮᱦᱮᱧ ᱡᱟᱦᱟᱸ ᱞᱮᱠᱟ ᱟᱵᱚ ᱡᱟᱦᱟᱸ ᱵᱚᱱ ᱪᱤᱛᱟᱹᱨ ᱵᱚᱱ ᱧᱮᱞ ᱧᱟᱢ ᱮᱫᱟ, ᱱᱚᱣᱟ ᱢᱟᱲᱟᱝ ᱦᱚᱸ ᱟᱭᱢᱟ ᱞᱮᱠᱟᱱ ᱟᱱᱫᱳᱞᱚᱱ ᱜᱮ ᱦᱩᱭ ᱞᱮᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱩᱱᱠᱩ ᱠᱚᱣᱟᱜ ᱦᱚᱦᱚ ᱛᱮ ᱥᱮ ᱫᱩ ᱫᱮᱞᱟ ᱛᱮ, ᱚᱱᱟ ᱠᱚ ᱵᱮᱜᱚᱨ ᱦᱚᱸ ᱱᱚᱣᱟ ᱠᱟᱹᱢᱤ ᱦᱚᱨᱟ ᱵᱟᱝ ᱥᱟᱨ ᱥᱟᱹᱜᱩᱱ ᱠᱟᱱ ᱛᱮᱜᱮ ᱛᱮᱦᱮᱧ ᱱᱚᱝᱠᱟ ᱞᱮᱠᱟᱱᱟᱜ ᱠᱟᱹᱢᱤ ᱦᱚᱨᱟ ᱛᱮᱠᱚ ᱵᱚᱲᱦᱮ ᱟᱠᱟᱱᱟ᱾ ᱟᱨ ᱛᱟᱭᱚᱢ ᱫᱟᱨᱟᱢ ᱜᱟᱯᱟ ᱨᱮᱱᱟᱜ ᱡᱟᱦᱟᱸ ᱟᱱᱫᱳᱞᱚᱱ ᱢᱮᱱᱟᱜᱼᱟ, ᱱᱚᱣᱟ ᱛᱮ ᱡᱩᱫᱤ ᱥᱚᱨᱠᱟᱨ ᱵᱟᱭ ᱢᱮᱫ ᱞᱩᱛᱩᱨᱚᱜᱼᱟ, ᱮᱱᱛᱮ ᱨᱮᱦᱚᱸ ᱱᱚᱣᱟ ᱯᱚᱥᱪᱤᱢ ᱵᱟᱝᱞᱟ ᱵᱮᱜᱚᱨ ᱦᱚᱸ ᱟᱨᱦᱚᱸ ᱡᱟᱦᱟᱸ ᱮᱴᱟᱜ ᱯᱚᱱᱚᱛ ᱠᱚ ᱢᱮᱱᱟᱜ ᱠᱚᱣᱟ, ᱚᱱᱟ ᱠᱚᱨᱮᱱ ᱦᱚᱸ ᱟᱠᱚᱣᱟᱜ ᱯᱨᱚᱪᱟᱨ ᱯᱨᱚᱥᱟᱨ ᱡᱟᱹᱥᱛᱤ ᱥᱟᱶᱛᱮ ᱯᱚᱥᱪᱤᱢ ᱵᱟᱝᱞᱟ ᱫᱚ ᱛᱟᱭᱚᱢ ᱫᱟᱨᱟᱢ ᱟᱨᱦᱚᱸ ᱚᱪᱚᱞ ᱥᱮ ᱟᱨᱦᱚᱸ ᱞᱟᱹᱴᱩ ᱦᱩᱞᱥᱟᱹᱭ ᱡᱟᱸᱜᱮ ᱫᱟᱨᱟᱢ ᱨᱮᱱᱟᱜ ᱠᱟᱹᱢᱤ ᱦᱚᱨᱟ ᱠᱚ ᱥᱟᱹᱛ ᱥᱟᱯᱲᱟᱣ ᱢᱮᱱᱛᱮ ᱦᱚᱸ ᱟᱠᱚ ᱠᱚᱠᱚ ᱞᱟᱹᱭ ᱟᱠᱟᱫᱼᱟ᱾ ᱰᱟᱦᱟᱨ ᱡᱟᱸᱜᱮ ᱞᱟᱹᱜᱤᱫ ᱛᱮ ᱛᱮᱦᱮᱧ ᱯᱳᱥᱴᱟᱨ ᱠᱚ ᱜᱚᱴᱟ ᱞᱮ ᱪᱷᱤᱴᱟᱹᱣ ᱠᱮᱜᱼᱟ, ᱦᱩᱭ ᱥᱟᱹᱛ ᱠᱮᱜᱼᱟ ᱞᱮ᱾ ᱟᱨ ᱜᱟᱯᱟ ᱫᱚ 6ᱴᱟ ᱠᱷᱚᱱᱟᱜ ᱰᱟᱦᱟᱨ ᱡᱟᱸᱜᱮ ᱨᱮᱞᱮ ᱛᱟᱦᱮᱱᱟ᱾ ᱛᱟᱦᱮᱱ ᱦᱩᱭᱩᱜᱼᱟ 6ᱴᱟ ᱠᱷᱚᱱᱟᱜ 6ᱴᱟ ᱦᱟᱹᱵᱤᱡ ᱛᱟᱦᱮᱱ ᱦᱩᱭᱩᱜ ᱠᱟᱱᱟ᱾ ᱢᱟᱱᱮ ᱟᱯᱮᱭᱟᱜ ᱡᱟᱦᱟᱸ ᱥᱮᱪᱮᱫ ᱟᱹᱭᱫᱟᱹᱨ ᱠᱚ ᱵᱟᱝ ᱯᱮ ᱧᱟᱢᱮᱫ ᱵᱷᱳᱨ? ᱡᱟᱦᱟᱱᱟᱜ ᱥᱮᱪᱮᱫ ᱟᱹᱭᱫᱟᱹᱨᱤ ᱠᱚ ᱵᱟᱝ ᱧᱟᱢ ᱵᱷᱳᱨ ᱫᱚ ᱱᱟᱦᱟᱜ ᱛᱟᱦᱮᱱ ᱠᱟᱱ ᱜᱮᱭᱟ᱾ ᱡᱚᱦᱟᱨ ᱜᱮ᱾ ᱟᱭᱢᱟ ᱥᱟᱨᱦᱟᱣ ᱨᱚᱧᱡᱤᱛ, ᱤᱧ ᱥᱟᱞᱟᱜ ᱡᱚᱯᱲᱟᱣ ᱞᱟᱹᱜᱤᱫ᱾ ᱡᱟᱦᱟᱸ ᱞᱮᱠᱟ ᱵᱟᱲᱟᱭᱮᱱᱟ, ᱜᱟᱯᱟ ᱢᱟᱹᱡᱷᱤ ᱯᱟᱨᱜᱟᱱᱟ ᱢᱚᱦᱚᱞᱟᱜ ᱟᱹᱰᱤ ᱢᱟᱨᱟᱝ ᱦᱩᱞᱥᱟᱹᱭ ᱢᱮᱱᱟᱜ ᱠᱟᱫᱟ᱾ ᱜᱚᱴᱟ ᱳᱭᱮᱥᱴ ᱵᱮᱝᱜᱚᱞ ᱨᱮ ᱱᱚᱣᱟ ᱦᱩᱞᱥᱟᱹᱭ ᱦᱩᱭᱩᱜᱼᱟ᱾ ᱵᱚᱱᱫᱷ, ᱨᱳᱰ ᱡᱟᱸᱜᱮ ᱫᱟᱨᱟᱢ ᱨᱮᱱᱟᱜ ᱠᱟᱛᱷᱟ ᱠᱚ ᱞᱟᱹᱭ ᱟᱠᱟᱫᱟ᱾ ᱱᱩᱠᱩᱣᱟᱜ ᱡᱟᱦᱟᱸ ᱫᱟᱹᱵᱤ ᱫᱟᱵᱟ ᱢᱮᱱᱟᱜᱼᱟ, ᱚᱱᱟ ᱡᱩᱫᱤ ᱵᱟᱝ ᱯᱩᱨᱚᱱᱚᱜᱼᱟ, ᱮᱱᱠᱷᱟᱱ ᱱᱚᱣᱟ ᱦᱩᱞᱥᱟᱹᱭ ᱛᱚᱸᱜᱮ ᱨᱮᱜᱮ ᱛᱟᱦᱮᱱ ᱛᱟᱠᱚᱣᱟ᱾ ᱟᱭᱢᱟ ᱜᱚᱴᱟ ᱡᱷᱟᱲᱜᱨᱟᱢ, ᱵᱟᱸᱠᱩᱲᱟ, ᱯᱩᱨᱩᱞᱤᱭᱟ ᱥᱚᱢᱮᱛ ᱟᱭᱢᱟ ᱦᱚᱱᱚᱛ ᱨᱮ ᱵᱟᱲᱟᱭ ᱧᱟᱢᱚᱜ ᱠᱟᱱᱟ, ᱟᱹᱰᱤ ᱦᱚᱲ ᱠᱚ ᱪᱮᱸᱜᱷᱟᱭᱮᱫ ᱠᱚᱣᱟ, ᱡᱟᱛᱮ ᱱᱚᱣᱟ ᱦᱩᱞᱥᱟᱹᱭ ᱟᱨᱦᱚᱸ ᱢᱟᱨᱟᱝᱚᱜᱼᱟ᱾